ᱥᱟᱱᱟᱢ ᱠᱚ ᱡᱚᱦᱟᱨ ᱜᱮ ᱛᱟᱵᱚ᱾ ᱱᱤᱛᱚᱝ ᱞᱮ ᱦᱮᱡ ᱟᱠᱟᱱᱟ ᱵᱟᱫᱟᱢ ᱦᱟᱴ᱾ ᱠᱤᱨᱤᱧ ᱵᱟᱲᱟ ᱠᱮᱜᱼᱟ ᱞᱮ ᱱᱚᱜᱼᱚ ᱱᱚᱰᱮ ᱠᱷᱚᱱ᱾ ᱟᱫᱚ ᱟᱨᱦᱚᱸ ᱞᱮ ᱠᱤᱨᱤᱧᱮᱜᱼᱟ᱾ ᱥᱟᱹᱜᱩᱱ ᱫᱟᱨᱟᱢ ᱟᱯᱮ ᱥᱟᱱᱟᱢ ᱠᱚᱜᱮ ᱱᱚᱣᱟ ᱵᱷᱤᱰᱤᱭᱳ ᱪᱮᱱᱮᱞ ᱛᱮ᱾ ᱛᱚ ᱵᱟᱫᱟᱢ ᱦᱟᱴ ᱵᱚ ᱦᱮᱡ ᱟᱠᱟᱱᱟ ᱱᱚᱜᱼᱚᱭ ᱛᱚᱨᱟ᱾ ᱯᱟᱜᱚ ᱠᱚᱫᱚ ᱯᱩᱨᱟᱹ ᱫᱟᱜ ᱮ ᱧᱩᱨ ᱵᱟᱲᱟ ᱧᱚᱜ ᱜᱚᱫ ᱠᱮᱜᱼᱟ᱾ ᱛᱮᱦᱮᱧ ᱫᱚ ᱯᱩᱨᱟᱹ ᱨᱤᱢᱤᱞ ᱟᱠᱟᱫᱼᱟᱭ, ᱟᱹᱰᱤ ᱩᱢᱫᱟᱹᱭ ᱫᱟᱜ ᱞᱮᱠᱟ ᱦᱚᱸ ᱵᱩᱡᱷᱟᱹᱜ ᱠᱟᱱᱟ᱾ ᱧᱮᱞᱟᱵᱚ ᱪᱮᱫ ᱪᱤᱠᱟᱹᱜ ᱠᱟᱱᱟ᱾ ᱟᱪᱪᱷᱟ, ᱴᱷᱤᱠ ᱜᱮᱭᱟ, ᱫᱮᱞᱟ ᱵᱚ ᱠᱤᱨᱤᱧ ᱵᱟᱲᱟ ᱞᱮᱜᱮ ᱵᱚ, ᱤᱱᱟᱹ ᱛᱟᱭᱚᱢ ᱱᱟᱦᱟᱜ ᱵᱚ ᱜᱟᱯᱟᱞ ᱢᱟᱨᱟᱜᱼᱟ ᱟᱨᱦᱚᱸ᱾ ᱡᱩᱛᱟ ᱫᱚᱠᱟᱱ ᱞᱮ ᱦᱮᱡ ᱟᱠᱟᱱᱟ, ᱵᱟᱹᱵᱩ ᱠᱚᱲᱟ ᱡᱩᱛᱟ ᱤᱫᱤ ᱠᱟᱱᱟ᱾ ᱱᱚᱜᱼᱚ ᱱᱚᱣᱟ ᱞᱮ ᱤᱫᱤᱭᱮᱫᱼᱟ ᱱᱟᱦᱟᱜ᱾ ଏଇଟା କେତେ ଆସୁଛି? 200 ᱴᱚᱝᱠᱟ ᱢᱮᱱᱮᱫᱼᱟ ᱛᱟᱵᱚᱱ᱾ ᱱᱚᱜᱼᱚᱭ ᱵᱟᱹᱵᱩ ᱵᱟᱠᱷᱨᱟ ᱰᱮᱞᱤ ᱤᱭᱩᱡᱽ ᱵᱟᱠᱷᱨᱟ ᱵᱚ ᱤᱫᱤᱭᱮᱫᱼᱟ᱾ ଏଇ କଲର୍ ଆସିବ ନାଇଁ? କେଉଁ କଲର୍? ଏଇଟା 4 ନମ୍ବର। ଏଇଟାର ଆଉ ଅଲଗା କଲର୍ ଆସିବ କି? ଖାଲି ଗୋଟେ? ᱫᱚᱠᱟᱱ ᱨᱮᱵᱚ ᱦᱮᱡ ᱟᱠᱟᱱᱟ, ᱡᱩᱛᱟ ᱠᱚᱵᱚ ᱠᱤᱨᱤᱧ ᱤᱫᱤ ᱧᱚᱜᱮᱜᱼᱟ ᱵᱟᱹᱵᱩ ᱵᱟᱠᱷᱨᱟ᱾ ᱟᱹᱞᱤᱧ ᱡᱟᱦᱟᱸ ᱛᱤᱥ ᱜᱮ ᱱᱚᱰᱮ ᱞᱮ ᱦᱤᱡᱩᱜᱼᱟ, ᱱᱚᱰᱮ ᱠᱷᱚᱱ ᱜᱮ ᱤᱧ ᱫᱚ ᱡᱟᱹᱥᱛᱤᱧ ᱤᱫᱤᱭᱟ᱾ ᱛᱚ ଏଇଟା ଟିକେ ଟାଇଟ୍ ଇଏ ହେବ ରେ। ନାଇଁ, ପୁରା ଫିକ୍ସରୁ ଟିକେ ଆହୁରି ଇଏ ହେଇଯାଉ। 5 ନମ୍ବର ହିଁ ନିଅ, ଏଇଟା ନାଇଁ। ଢିଲା ହବ ଯେ। ସେଟା ଠିକ୍ ହେବ ଭାଇ। ଢିଲା ହବ ଯେ। ନେବ? ତାର ଛୋଟିଆ ଗୁଡ଼ିକ ଅଛି, ସେଇଟା ବେଶୀ ବଡ଼ ହେଇଯିବ, ମାଡ଼ି ଦେବ। ᱡᱚᱱᱚᱜ ᱞᱮ ᱠᱤᱨᱤᱧᱮᱜᱼᱟ, ᱦᱟᱯᱮ ᱵᱟᱪᱷᱟᱣ ᱠᱟᱱᱟ ᱠᱚ᱾ ᱵᱟᱹᱵᱩ ᱛᱟᱹᱞᱤᱧ ᱱᱚᱛᱮ ᱨᱮ ᱛᱤᱸᱜᱩ ᱟᱠᱟᱱᱟ᱾ ᱥᱮ ᱡᱚᱱᱚᱜ ᱫᱚᱠᱟᱱ ᱱᱚᱛᱮ ᱨᱮ ᱛᱟᱵᱚᱱ᱾ ᱛᱚ ᱵᱚᱭᱦᱟ ᱠᱚ, ᱱᱤᱛᱚᱝ ᱢᱮᱱᱟᱜ ᱵᱚᱱᱟ ᱵᱟᱫᱟᱢ ᱦᱟᱴ ᱨᱮ ᱟᱨ ᱩᱛᱤ ᱥᱩᱛᱤ ᱫᱟᱜ ᱠᱮᱜᱼᱟᱭ᱾ ᱟᱯᱮ ᱯᱮ ᱧᱮᱞ ᱫᱟᱲᱮᱭᱟᱜ ᱠᱟᱱᱟ ᱪᱮᱫ ᱞᱮᱠᱟ ᱯᱚᱨᱤᱵᱟ ᱦᱟᱴ ᱨᱮ ᱢᱮᱱᱟᱜ ᱞᱮᱭᱟ᱾ ᱯᱚᱨᱤᱵᱟ ᱵᱤᱞᱟᱹᱛᱤ ᱠᱚ ᱟᱨ ᱚᱱᱮ ᱤᱭᱟᱹ ᱠᱟᱨᱩᱞᱟ ᱠᱚᱭ ᱩᱛᱩᱭᱮᱜᱼᱟ᱾ ᱱᱤᱛᱚᱝ ᱫᱚ ᱫᱟᱜ ᱮ ᱟᱹᱥᱩᱨ ᱟᱠᱟᱫᱼᱟ᱾ ᱟᱨ ᱱᱚᱜᱼᱚ ᱱᱚᱝᱠᱟ ᱚᱵᱚᱥᱛᱷᱟ ᱵᱟᱫᱟᱢ ᱦᱟᱴ ᱯᱚᱨᱤᱵᱟ ᱫᱚᱠᱟᱱ᱾ ᱟᱹᱰᱤ ᱦᱚᱭᱨᱟᱱ ᱜᱮ ᱦᱚᱲ ᱠᱚᱠᱚ ᱦᱚᱭᱨᱟᱱ ᱮᱱᱟ᱾ ᱦᱩᱰᱩᱨ ᱦᱚᱸ ᱦᱩᱰᱩᱨ ᱵᱤᱡᱽᱞᱤ ᱠᱮᱜᱼᱟᱭ᱾ ᱚᱱᱮ ᱟᱹᱛᱩᱜ ᱠᱟᱱᱟ ᱯᱚᱨᱤᱵᱟ ᱠᱚ᱾ ᱟᱨ ᱯᱚᱨᱤᱵᱟ ᱦᱟᱴ ᱫᱚ ᱱᱤᱛᱚᱝ ᱫᱚ ᱯᱩᱨᱟᱹ ᱫᱚᱨᱭᱟ ᱵᱮᱱᱟᱣ ᱟᱠᱟᱱᱟ᱾ ᱟᱨ ᱦᱚᱲ ᱠᱚᱢᱟ ᱱᱟᱦᱟ ᱱᱟᱛᱮ ᱨᱮᱠᱚ ᱩᱢᱩᱞ ᱟᱠᱟᱱᱟ᱾ ᱟᱹᱰᱤ ᱫᱩᱠ ᱵᱩᱡᱷᱟᱹᱜ ᱠᱟᱱᱟ᱾ ᱦᱚᱲ ᱠᱚᱠᱚ ᱦᱚᱭᱨᱟᱱᱚᱜ ᱠᱟᱱᱟ, ᱯᱚᱨᱤᱵᱟ ᱵᱟᱞᱟ ᱠᱚ ᱡᱟᱹᱥᱛᱤ ᱠᱟᱛᱮ ᱟᱹᱰᱤ ᱠᱚ ᱦᱚᱭᱨᱟᱱᱚᱜ ᱠᱟᱱᱟ᱾ ᱟᱹᱞᱤᱧ ᱢᱟ ᱯᱚᱨᱤᱵᱟ ᱦᱟᱴ ᱥᱩᱨ ᱨᱮᱜᱮ ᱞᱤᱧ ᱩᱢᱩᱞ ᱟᱠᱟᱱᱟ, ᱟᱨ ᱚᱱᱟ ᱮᱴᱟᱜ ᱠᱚᱨᱮ ᱟᱨᱦᱚᱸ ᱪᱮᱫ ᱞᱮᱠᱟ ᱚᱥᱩᱵᱤᱫᱷᱟ ᱦᱩᱭᱩᱜ ᱠᱟᱱᱟ, ᱚᱱᱟ ᱢᱟ ᱵᱟᱵᱚ ᱞᱟᱹᱭ ᱫᱟᱲᱮᱭᱟᱜᱼᱟ᱾ ᱢᱮᱱᱠᱷᱟᱱ ᱛᱮᱦᱮᱧ ᱟᱹᱰᱤ ᱯᱩᱦᱟᱹᱭ ᱡᱟᱹᱲᱤ ᱠᱮᱜᱼᱟ, ᱢᱮᱱᱫᱚ ᱱᱚᱰᱮ ᱵᱟᱫᱟᱢ ᱯᱟᱦᱟᱲ ᱨᱮᱫᱚ ᱛᱟᱵᱚ᱾ ᱱᱚᱜᱼᱚ ᱱᱚᱝᱠᱟ ᱧᱮᱞ ᱯᱮ, ᱯᱩᱨᱟᱹ ᱵᱚᱱᱱᱟ ᱟᱠᱟᱫᱼᱟᱭ ᱢᱮᱱᱠᱷᱟᱱ ᱜᱟᱱᱚᱜᱼᱟ᱾ ᱥᱟᱢᱱᱟ ᱠᱷᱚᱱ ᱫᱮᱞᱟ ᱵᱚᱱ ᱧᱮᱞᱟ᱾ ᱱᱚᱜᱼᱚ ᱱᱚᱝᱠᱟ ᱯᱚᱡᱤᱥᱚᱱ ᱱᱚᱜᱼᱚᱭ ᱥᱟᱢᱱᱟ ᱥᱮᱫ ᱠᱷᱚᱱ ᱧᱮᱞ ᱢᱟ, ᱪᱮᱫ ᱞᱮᱠᱟ ᱪᱟᱯᱮ ᱟᱠᱟᱫᱼᱟᱭ ᱯᱚᱨᱤᱵᱟ ᱠᱚ᱾ ᱚᱱᱮ ᱛᱟᱨᱟ ᱱᱚᱣᱟ ᱡᱟᱦᱟᱸ ᱵᱚᱱ ᱧᱮᱞᱮᱜᱼᱟ, ᱱᱚᱣᱟ ᱫᱚ ᱠᱟᱹᱨᱩᱭᱞᱟ ᱠᱟᱱᱟ᱾ ᱟᱨ ᱛᱮᱦᱮᱧ ᱫᱚ ᱛᱟᱵᱚ 19 ᱛᱟᱹᱨᱤᱠᱷ, 19 ᱢᱟᱨᱪ, ᱨᱚᱵᱤᱵᱟᱨ ᱠᱟᱱᱟ᱾ ᱟᱨ ᱵᱟᱫᱟᱢ ᱦᱟᱴ ᱨᱮᱭᱟᱜ ᱚᱵᱚᱥᱛᱷᱟ ᱵᱮᱦᱟᱞ᱾ ᱱᱚᱜᱼᱚ ᱱᱩᱠᱩ ᱯᱚᱨᱤᱵᱟ ᱠᱚ ᱱᱚᱜᱼᱚ ᱱᱚᱝᱠᱟ ᱠᱚ ᱫᱚᱦᱚ ᱟᱠᱟᱫᱼᱟ᱾ ᱟᱨ ᱟᱞᱮ ᱦᱚᱸ ᱦᱟᱴ ᱞᱮ ᱦᱮᱡᱼᱟ, ᱵᱷᱟᱜᱽᱭᱚ ᱵᱮᱥᱟ, ᱵᱟᱝᱠᱷᱟᱱ ᱟᱞᱮ ᱦᱚᱸ ᱦᱩᱱᱟᱹᱝ ᱮ ᱞᱚᱦᱚᱫ ᱠᱮᱫ ᱞᱮᱭᱟ, ᱱᱤᱛ ᱜᱮᱞᱮ ᱪᱟᱞᱟᱜᱼᱟ ᱢᱮᱱᱛᱮ᱾ ᱱᱚᱜᱼᱚ ᱱᱚᱛᱮ ᱧᱮᱞ ᱢᱟ, ᱱᱚᱛᱮ ᱠᱚᱦᱚᱸ, ᱱᱚᱜᱼᱚ ᱱᱚᱛᱮ ᱨᱮ ᱟᱵᱚ ᱡᱚᱴᱟᱣᱟᱜ ᱫᱚᱠᱟᱱ, ᱱᱩᱭ ᱦᱚᱸ ᱚᱵᱚᱥᱥᱚ ᱥᱩᱨᱚᱠᱥᱤᱛ ᱨᱮᱜᱮ ᱢᱮᱱᱟᱭᱟ, ᱱᱩᱭᱟᱜ ᱫᱚ᱾ ᱱᱚᱜᱼᱚ ᱱᱚᱝᱠᱟ ᱛᱤᱨᱯᱟᱹᱞ ᱢᱟᱠᱚ ᱛᱤᱨᱯᱟᱹᱞ ᱟᱠᱟᱫᱼᱟ, ᱢᱮᱱᱠᱷᱟᱱ ᱪᱮᱛᱟᱱ ᱜᱮ ᱥᱮ ᱮᱥᱮᱫ ᱟᱠᱟᱱᱟ, ᱫᱟᱜ ᱢᱟ ᱞᱟᱛᱟᱨ ᱢᱟ ᱱᱚᱜᱼᱚ ᱱᱚᱝᱠᱟ ᱢᱮᱱᱟᱜ ᱜᱮᱭᱟ᱾ ᱱᱚᱣᱟ ᱫᱚ ᱱᱤᱢ ᱵᱩᱴᱟᱹ ᱠᱟᱱᱟ, ᱵᱟᱫᱟᱢ ᱦᱟᱴ ᱨᱮᱭᱟᱜ ᱢᱮᱱ ᱯᱚᱨᱤᱵᱟ ᱫᱚᱠᱟᱱ, ᱱᱤᱢ ᱫᱟᱨᱮ᱾ ᱱᱚᱜᱼᱚᱭ ᱱᱚᱣᱟ ᱫᱟᱨᱮ ᱵᱩᱴᱟᱹ ᱠᱚᱨᱮ ᱠᱚ ᱥᱟᱢᱟᱱ ᱠᱚᱠᱚ ᱫᱚᱦᱚ ᱟᱠᱟᱫᱼᱟ, ᱯᱚᱨᱤᱵᱟ ᱠᱚᱠᱚ ᱫᱚᱦᱚ ᱟᱠᱟᱫᱼᱟ᱾ ᱢᱮᱱᱠᱷᱟᱱ ᱟᱫᱷᱟ ᱫᱚ ᱱᱚᱜᱼᱚᱭ ᱫᱟᱜ ᱨᱮ ᱪᱮᱦᱮᱞ ᱪᱮᱯᱮᱞᱚᱜ ᱠᱟᱱᱟ, ᱵᱚᱰᱮ ᱫᱟᱜ ᱨᱮ᱾ ᱱᱚᱣᱟ ᱠᱚᱨᱮ ᱠᱚ ᱫᱚᱦᱚ ᱟᱠᱟᱫᱼᱟ ᱱᱚᱜᱼᱚᱭ᱾ ᱟᱨ ᱦᱚᱲ ᱠᱚ ᱱᱚᱣᱟ ᱯᱟᱴ ᱨᱮᱫᱚ ᱠᱚ ᱩᱢᱩᱞ ᱟᱠᱟᱱᱟ ᱱᱚᱜᱼᱚᱭ ᱱᱚᱝᱠᱟ᱾ ᱱᱚᱜᱼᱚ ᱱᱚᱝᱠᱟ ᱡᱷᱚᱢ ᱡᱷᱚᱢᱮ ᱫᱟᱜᱮᱜᱼᱟ, ᱫᱚᱦᱲᱟ ᱟᱨᱦᱚᱸ ᱫᱟᱜ ᱨᱩᱣᱟᱹᱲᱮᱜᱼᱟ᱾ ᱱᱤᱛᱚᱝ ᱵᱚᱱᱫ ᱜᱚᱫ ᱞᱮᱫ ᱛᱟᱦᱮᱱᱮ, ᱢᱮᱱᱠᱷᱟᱱ ᱱᱤᱛᱚᱝ ᱟᱨᱦᱚᱸ ᱟᱹᱰᱤ ᱠᱚᱰᱨᱟᱭ ᱫᱟᱜᱮᱜᱼᱟ ᱛᱟᱵᱚ᱾ ᱱᱚᱜᱼᱚᱭ ᱛᱟᱨᱟ ᱵᱟᱫᱟᱢ ᱦᱟᱴ ᱨᱮᱭᱟᱜ ᱚᱵᱚᱥᱛᱷᱟ ᱯᱩᱨᱟᱹ ᱵᱮᱦᱟᱞ᱾ ᱵᱟᱛᱭᱟ ᱩᱛᱟᱹᱨ ᱠᱮᱜᱼᱟᱭ᱾ ᱢᱤᱫ ᱫᱷᱟᱣ ᱢᱟᱭ ᱫᱟᱜ ᱠᱮᱜᱼᱟ ᱟᱫᱷᱟ ᱜᱷᱚᱱᱴᱟ ᱜᱟᱱ ᱩᱱᱟᱹᱜ ᱯᱚᱦᱚ, ᱢᱮᱱᱠᱷᱟᱱ ᱛᱷᱤᱨ ᱧᱚᱜ ᱞᱮᱜᱼᱟ, ᱱᱤᱛᱚᱝ ᱟᱨᱦᱚᱸ ᱚᱱᱠᱟ ᱜᱮ ᱫᱚᱲᱦᱟ ᱡᱟᱹᱲᱤᱭᱮᱜᱼᱟ᱾ ᱱᱚᱛᱮ ᱨᱮ ᱵᱟᱹᱵᱩ ᱛᱟᱹᱞᱤᱧ ᱱᱚᱛᱮ ᱨᱮ ᱢᱮᱱᱟᱭᱟ, ᱱᱚᱛᱮ ᱨᱮ ᱵᱟᱹᱵᱩ ᱟᱡ ᱟᱭᱳ ᱠᱚ ᱱᱚᱛᱮ ᱨᱮ ᱢᱮᱱᱟᱜ ᱠᱚᱣᱟ᱾ ᱟᱞᱮ ᱦᱚᱸ ᱠᱤᱨᱤᱧ ᱵᱟᱲᱟ ᱦᱩᱭ ᱜᱚᱫ ᱞᱮᱱ ᱛᱟᱦᱮᱸᱫ ᱞᱮ, ᱨᱩᱣᱟᱹᱲᱟᱞᱮ ᱢᱮᱱᱛᱮ, ᱢᱮᱱᱠᱷᱟᱱ ᱫᱟᱜ ᱚᱱᱠᱟᱭ ᱫᱟᱜ ᱠᱮᱜᱼᱟ, ᱵᱟᱞᱮ ᱥᱮᱱ ᱫᱟᱲᱮᱭᱟᱫᱟ᱾ ᱱᱚᱜᱼᱚ ᱱᱚᱰᱮ ᱞᱮ ᱩᱢᱩᱞ ᱟᱠᱟᱱᱟ, ᱱᱚᱜᱼᱚᱭ ᱚᱵᱚᱥᱥᱳᱭ ᱪᱷᱟᱛᱮ ᱞᱟᱛᱟᱨ ᱨᱮᱜᱮ᱾ ᱛᱤᱱᱨᱮ ᱪᱟᱵᱟᱭᱟᱭ, ᱟᱞᱮ ᱪᱟᱵᱟ ᱞᱮᱱᱠᱷᱟᱱ ᱚᱲᱟᱜ ᱞᱮ ᱪᱟᱞᱟᱜᱼᱟ᱾ ᱟᱨᱚ ᱢᱤᱫ ᱵᱮᱲᱟ ᱢᱟᱭ ᱜᱟᱲ ᱜᱩᱲ ᱵᱟᱲᱟ ᱜᱚᱫᱮᱫ ᱛᱟᱦᱮᱸᱫ, ᱚᱱᱛᱮ ᱦᱚᱸᱞᱮ ᱵᱚᱛᱚᱨᱚᱜ ᱠᱟᱱ ᱛᱟᱦᱮᱸᱫ᱾ ᱜᱟᱲ ᱜᱩᱲ ᱨᱮ ᱪᱮᱫᱟᱜ ᱵᱟᱦᱨᱮ ᱥᱮᱫ ᱮᱢ ᱪᱟᱞᱟᱜᱼᱟ? ᱟᱨ ᱟᱞᱮ ᱢᱟᱞᱮ ᱚᱰᱚᱠ ᱴᱷᱤᱠ ᱟᱠᱟᱱᱟ ᱵᱟᱦᱨᱮ ᱥᱮᱫ᱾ ᱱᱚᱜᱼᱚ ᱱᱚᱝᱠᱟ᱾ ᱛᱮᱦᱮᱧ ᱫᱚ ᱛᱟᱵᱚ ᱨᱚᱵᱤᱵᱟᱨ, ᱵᱟᱫᱟᱢ ᱦᱟᱴ, ᱟᱨ ᱵᱟᱫᱟᱢ ᱦᱟᱴ ᱨᱮᱭᱟᱜ ᱚᱵᱚᱥᱛᱷᱟ ᱵᱮᱦᱟᱞ᱾